ᱡᱚᱦᱟᱨ ᱜᱮ ᱥᱟᱱᱟᱢ ᱠᱚ᱾ ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱤᱞᱤ ᱥᱚᱨᱮᱱ᱾ ᱤᱧ ᱥᱟᱶᱛᱮ ᱢᱮᱱᱟᱜ ᱟᱠᱟᱫᱮᱭᱟ᱾ ᱥᱟᱱᱟᱢ ᱠᱚᱜᱮ ᱥᱟᱹᱜᱩᱱ ᱡᱚᱦᱟᱨ᱾ ᱤᱧᱟᱹᱜ ᱧᱩᱛᱩᱢ ᱫᱚ ᱦᱩᱭᱩᱜ ᱠᱟᱱᱟ ᱵᱟᱫᱚᱞ ᱦᱟᱸᱥᱫᱟ᱾ ᱛᱮᱦᱮᱧᱟᱜ ᱞᱟᱠᱪᱟᱨ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱡᱚᱦᱟᱨ᱾ ᱛᱮᱦᱮᱧ ᱫᱚ ᱢᱤᱫᱴᱟᱝ ᱫᱟᱸᱥᱟᱭ ᱥᱮᱨᱮᱧ ᱟᱹᱜᱩ ᱠᱟᱛᱮ ᱞᱤᱧ ᱥᱮᱴᱮᱨ ᱟᱠᱟᱱᱟ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱮᱛᱚᱦᱚᱵ ᱠᱮᱫᱟ ᱞᱤᱧ ᱛᱮᱦᱮᱧᱟᱜ ᱞᱟᱠᱪᱟᱨ ᱟᱠᱷᱲᱟ ᱨᱮ ᱫᱟᱸᱥᱟᱭ ᱥᱮᱨᱮᱧ᱾ ᱦᱟᱭ ᱨᱮ ᱮ ᱦᱟᱭ ᱨᱮ, ᱟᱛᱢᱟ ᱯᱟᱛᱟᱞ ᱨᱮ, ᱮ ᱦᱟᱭ ᱦᱟᱭ ᱵᱷᱩᱣᱟᱹᱝ ᱥᱟᱰᱮ ᱠᱟᱱ, ᱦᱟᱭ ᱦᱟᱭ ᱥᱮᱨᱢᱟ ᱪᱚᱴᱮ ᱨᱮ, ᱦᱟᱭ ᱦᱟᱭ ᱠᱟᱸᱥᱟ ᱨᱟᱣᱟ ᱟᱠᱟᱱ᱾ ᱦᱟᱭ ᱨᱮ ᱮ ᱦᱟᱭ ᱨᱮ, ᱟᱛᱢᱟ ᱯᱟᱛᱟᱞ ᱨᱮ, ᱦᱟᱭ ᱦᱟᱭ ᱵᱷᱩᱣᱟᱹᱝ ᱥᱟᱰᱮ ᱠᱟᱱ, ᱦᱟᱭ ᱦᱟᱭ ᱥᱮᱨᱢᱟ ᱪᱚᱴᱮ ᱨᱮ, ᱦᱟᱭ ᱦᱟᱭ ᱠᱟᱸᱥᱟ ᱨᱟᱣᱟ ᱟᱠᱟᱱ᱾ ᱦᱟᱭ ᱨᱮ ᱮ ᱦᱟᱭ ᱨᱮ, ᱪᱮᱛᱮ ᱞᱟᱹᱜᱤᱫ ᱫᱚ ᱜᱩᱨᱩ ᱵᱷᱩᱣᱟᱹᱝ ᱥᱟᱰᱮ ᱠᱟᱱ᱾ ᱦᱟᱭ ᱦᱟᱭ ᱪᱮᱛᱮ ᱞᱟᱹᱜᱤᱫ ᱫᱚ ᱪᱟᱦᱚ ᱠᱟᱸᱥᱟ ᱨᱟᱣᱟ ᱟᱠᱟᱱ᱾ ᱵᱚᱴᱷᱮᱞ, ᱵᱚᱴᱷᱮᱞ, ᱵᱚᱴᱷᱮᱞ᱾ ᱡᱷᱤᱸᱜᱟᱹ ᱞᱚᱴᱚᱯᱚᱴ ᱢᱟᱪ ᱨᱮ ᱡᱷᱚᱭ᱾ ᱥᱮᱵᱮᱞᱮ, ᱥᱮᱵᱮᱞᱮ, ᱥᱮᱵᱮᱞ᱾ ᱦᱟᱭ ᱨᱮ ᱮ ᱦᱟᱭ ᱨᱮ, ᱫᱮᱥᱮ ᱫᱟᱬᱟᱱ ᱞᱟᱹᱜᱤᱫ ᱜᱩᱨᱩ ᱵᱷᱩᱣᱟᱹᱝ ᱥᱟᱰᱮ ᱠᱟᱱ᱾ ᱦᱟᱭ ᱦᱟᱭ ᱫᱤᱥᱚᱢ ᱥᱟᱸᱜᱷᱟᱨ ᱞᱟᱹᱜᱤᱫ ᱪᱮᱞᱟ ᱦᱚ ᱵᱟᱥᱟᱭ ᱨᱟᱣᱟ ᱟᱠᱟᱱ᱾ ᱦᱟᱭ ᱨᱮ ᱮ ᱦᱟᱭ ᱨᱮ, ᱛᱮᱛᱮ ᱞᱟᱹᱜᱤᱫ ᱫᱚ ᱜᱩᱨᱩ ᱵᱷᱩᱣᱟᱹᱝ ᱥᱟᱰᱮ ᱠᱟᱱ᱾ ᱦᱟᱭ ᱦᱟᱭ ᱪᱮᱛᱮ ᱞᱟᱹᱜᱤᱫ ᱫᱚ ᱪᱟᱞᱟᱣ ᱠᱟᱸᱥᱟᱭ ᱨᱟᱣᱟᱜ ᱠᱟᱱ᱾ ᱦᱟᱭ ᱨᱮ ᱥᱩᱢᱮ ᱥᱤᱸᱫᱩᱨ ᱞᱟᱹᱜᱤᱫ ᱜᱩᱦᱚ ᱵᱷᱩᱣᱟᱹᱝ ᱥᱟᱰᱮ ᱠᱟᱱ᱾ ᱦᱟᱭ ᱦᱟᱭ ᱵᱟᱦᱟ ᱴᱩᱥᱟᱹ ᱞᱟᱹᱜᱤᱫ ᱡᱟᱦᱚ ᱠᱟᱸᱥᱟᱭ ᱨᱟᱣᱟᱜ ᱠᱟᱱ᱾ ᱦᱟᱭ ᱨᱮ, ᱦᱟᱭ ᱨᱮ, ᱦᱟᱭ ᱨᱮ, ᱪᱮᱛᱮ ᱞᱟᱹᱜᱤᱫ ᱫᱚ ᱜᱩᱦᱚ ᱥᱩᱢᱮ ᱥᱤᱸᱫᱩᱨ ᱫᱚ᱾ ᱦᱟᱭ ᱦᱟᱭ ᱪᱮᱛᱮ ᱞᱟᱹᱜᱤᱫ ᱫᱚ ᱪᱟᱞᱟᱣ ᱵᱟᱦᱟ ᱴᱩᱥᱟᱹ ᱫᱚ᱾ ᱦᱟᱭ ᱨᱮ, ᱦᱟᱭ ᱨᱮ, ᱢᱤᱫ ᱴᱤᱠᱟᱹ ᱫᱚ ᱜᱩᱦᱚ ᱵᱷᱩᱣᱟᱹᱝ ᱰᱟᱹᱰᱤ ᱨᱮ᱾ ᱦᱟᱭ ᱦᱟᱭ ᱵᱟᱦᱟ ᱴᱤᱠᱟᱹ ᱫᱚ ᱜᱩᱦᱚ ᱠᱟᱸᱥᱟᱭ ᱛᱷᱟᱹᱞᱤ ᱨᱮ᱾ ᱦᱟᱭ ᱦᱟᱭ ᱯᱮ ᱴᱤᱠᱟᱹ ᱫᱚ ᱜᱩᱦᱚ ᱵᱚᱥᱚᱢᱚᱛᱟ᱾ ᱛᱮᱦᱮᱧᱟᱜ ᱞᱟᱠᱪᱟᱨ ᱟᱠᱷᱲᱟ ᱨᱮᱱᱟᱜ ᱫᱟᱸᱥᱟᱭ ᱥᱮᱨᱮᱧ ᱫᱚ ᱱᱚᱰᱮ ᱜᱮᱞᱤᱧ ᱢᱩᱪᱟᱹᱫ ᱠᱮᱫᱟ᱾ ᱱᱚᱝᱠᱟ ᱜᱮ ᱟᱨᱦᱚᱸ ᱱᱟᱣᱟ ᱱᱟᱣᱟ ᱫᱟᱸᱥᱟᱭ ᱥᱮᱨᱮᱧ ᱧᱟᱢ ᱞᱟᱹᱜᱤᱫ ᱱᱚᱣᱟ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱰ ᱡᱚᱦᱟᱨ᱾